ᱛᱚ ᱮᱠᱥᱤᱰᱮᱱᱴ ᱯᱚᱨᱮ ᱠᱷᱚᱱ ᱟᱵᱚᱣᱟᱜ ᱞᱟᱭᱤᱯᱷ ᱫᱚ ᱱᱚᱜᱼᱚ ᱱᱚᱝᱠᱟ ᱪᱮᱧᱡᱽ ᱠᱟᱱᱟ᱾ ᱥᱮᱛᱟᱜ ᱫᱟᱹᱛᱟᱹᱱᱤ ᱛᱮ ᱵᱨᱟᱥ ᱵᱚᱫᱚᱞ ᱛᱮ ᱟᱵᱚ ᱵᱚᱱ ᱫᱟᱹᱛᱟᱹᱱᱤᱜ ᱠᱟᱱᱟ ᱮᱴᱟᱜᱟᱜ ᱛᱮ, ᱢᱮᱱᱫᱚ ᱰᱟᱠᱛᱚᱨ ᱡᱟᱦᱟᱸᱭ ᱨᱤᱠᱚᱢᱮᱱᱰ ᱠᱟᱜᱼᱟᱭ ᱚᱱᱟᱛᱮ᱾ ᱛᱚ ᱚᱱᱟ ᱞᱟᱹᱜᱤᱫ ᱛᱮ ᱫᱟᱜ ᱞᱚᱞᱚ ᱟᱛᱮ ᱚᱱᱟᱨᱮ ᱢᱤᱫ ᱴᱷᱤᱯᱤ ᱨᱟᱱ ᱫᱩᱞ ᱦᱩᱭᱩᱜᱼᱟ᱾ ᱟᱨ ᱱᱚᱣᱟ ᱫᱚ ᱢᱟᱣᱩᱛᱷ ᱣᱟᱥ ᱠᱟᱱᱟ, ᱰᱟᱠᱛᱚᱨ ᱠᱚ ᱥᱟᱡᱮᱥᱴ ᱠᱟᱜᱼᱟ᱾ ᱛᱚ ᱱᱚᱜᱼᱚ ᱱᱚᱣᱟ ᱛᱮᱜᱮ ᱟᱫᱚ ᱪᱮᱫ ᱯᱚᱠᱚ ᱯᱚᱠᱚ ᱵᱟᱲᱟᱭ ᱢᱮ, ᱢᱚᱪᱟ ᱨᱮ ᱫᱩᱞ ᱟᱛᱮ ᱠᱩᱲᱩ ᱠᱚᱪᱟ ᱟᱛᱮ ᱟᱫᱚ ᱛᱷᱩ ᱜᱤᱰᱤ, ᱵᱟᱥ ᱤᱱᱟᱹᱝ ᱜᱮ᱾ ᱢᱟᱱᱮ ᱫᱚ ᱟᱫᱚ ᱫᱟᱹᱛᱟᱹᱱᱤ ᱠᱚ ᱥᱟᱵ ᱠᱟᱛᱮ ᱫᱚ ᱟᱫᱚ ᱢᱚᱪᱟ ᱠᱚᱫᱚ ᱜᱟᱥᱟᱣ ᱠᱚᱫᱚ ᱵᱟᱭ ᱦᱩᱭᱩᱜᱼᱟ᱾ ᱛᱚ ᱱᱤᱜ ᱱᱤᱝᱠᱟᱹ ᱜᱟᱥᱟᱣ ᱵᱟᱲᱟ ᱠᱟᱛᱮ ᱢᱟᱱᱮ ᱢᱚᱪᱟ ᱦᱤᱞᱟᱹᱣ ᱡᱟᱹᱥᱛᱤ ᱢᱟᱱᱟ ᱟᱠᱟᱫᱼᱟᱭ, ᱛᱚ ᱰᱟᱴᱟ ᱦᱤᱞᱟᱹᱣ, ᱰᱟᱴᱟ ᱦᱤᱞᱟᱹᱣ ᱫᱚ ᱪᱮᱫ, ᱢᱚᱪᱟ ᱜᱮ ᱛᱚᱜᱚᱡ ᱟᱛᱮ ᱡᱟᱦᱟᱱᱟᱜ ᱫᱟᱹᱛᱟᱹᱱᱤ ᱠᱚ ᱟᱞᱚᱯᱮ ᱜᱮᱨᱟ, ᱚᱱᱟ ᱪᱤᱠᱟᱹ᱾ ᱛᱚ ᱡᱚᱢ ᱦᱚᱸ ᱚᱱᱠᱟ ᱜᱮᱵᱚᱱ ᱡᱚᱢᱮᱜᱼᱟ, ᱟᱨ ᱚᱱᱟ ᱪᱤᱠᱟᱹ ᱵᱟᱵᱚ ᱛᱚᱜᱚᱡᱮᱫ ᱛᱮ ᱞᱚᱦᱚᱫ ᱟᱛᱮ ᱵᱚᱱ ᱩᱫ ᱡᱚᱝ ᱠᱟᱱᱟ᱾ ᱟᱨ ᱢᱤᱫᱴᱟᱝ ᱡᱤᱱᱤᱥ ᱧᱮᱞ ᱯᱮ, ᱱᱟᱛᱮ ᱫᱟᱠᱟ ᱡᱚᱢ ᱫᱚ ᱵᱟᱹᱧ ᱫᱟᱲᱮᱭᱟᱜ ᱠᱟᱱᱟ, ᱢᱮᱱᱠᱷᱟᱱ ᱱᱩᱱᱟᱹᱜ ᱰᱷᱮᱨ ᱰᱷᱮᱨ ᱨᱟᱱ ᱠᱚ ᱮᱢ ᱟᱠᱟᱫᱤᱧᱟ, ᱱᱚᱣᱟ ᱨᱟᱱ ᱡᱚᱢ ᱛᱮᱜᱮ ᱞᱟᱡ ᱠᱚᱢᱟ ᱵᱤ ᱪᱟᱵᱟᱜ ᱠᱟᱱᱟ᱾ ᱪᱚᱞᱚ ᱪᱮᱫ ᱵᱚᱱ ᱪᱤᱠᱟᱹᱭᱟ, ᱨᱟᱱ ᱡᱚᱢ ᱟᱛᱮ ᱨᱮᱦᱚᱸ ᱞᱟᱡ ᱠᱟᱹᱡ ᱵᱚᱱ ᱵᱤ ᱠᱟᱜ ᱛᱟᱵᱚᱱ ᱜᱮ᱾ ᱟᱨ ᱱᱚᱣᱟ ᱫᱚ ᱦᱩᱭᱩᱜ ᱠᱟᱱᱟ ᱦᱚᱞᱟ ᱥᱤᱴᱤ ᱥᱠᱮᱱ ᱞᱮᱜ ᱤᱧ᱾